ᱵᱟᱹᱞᱤᱰᱤ ᱨᱮᱭᱟᱜ ᱯᱷᱩᱴᱵᱚᱞ ᱢᱮᱪ ᱜᱨᱟᱣᱩᱱᱰ ᱨᱮ ᱧᱮᱞ ᱞᱮᱫ ᱯᱮ ᱦᱚᱲ ᱠᱚ ᱟᱬᱜᱚ ᱪᱟᱵᱟ ᱟᱠᱟᱱᱟ, ᱥᱟᱶᱛᱮ ᱰᱤᱡᱮ ᱠᱚ ᱡᱚᱨᱚᱜ ᱠᱟᱱᱟ, ᱰᱤᱡᱮ ᱠᱚ ᱛᱚᱯᱟᱣ ᱠᱟᱱᱟ᱾ ᱛᱚ ᱜᱟᱛᱮ ᱠᱚ, ᱱᱚᱜᱼᱚᱭ ᱵᱷᱤᱰᱤᱭᱳ ᱠᱞᱤᱯ ᱵᱚᱱ ᱧᱮᱞ ᱠᱮᱫ ᱮᱦᱚᱵ ᱨᱮ, ᱡᱟᱦᱟᱸ ᱫᱚ ᱟᱹᱰᱤ ᱵᱷᱤᱲ ᱵᱷᱟᱲᱟᱠᱟ ᱧᱮᱞᱚᱜ ᱠᱟᱱ ᱟᱨ ᱥᱟᱶᱛᱮ ᱦᱚᱲ ᱠᱚᱠᱚ ᱧᱮᱞᱚᱜ ᱠᱟᱱᱟ ᱟᱹᱰᱤ ᱫᱩᱸᱜᱩᱜ ᱫᱩᱸᱜᱩᱜ ᱟᱨ ᱜᱚᱴᱟ ᱴᱟᱺᱰᱤ ᱠᱚ ᱯᱟᱥᱱᱟᱣ ᱵᱟᱲᱟᱭ ᱠᱟᱱ ᱥᱮᱠᱚ ᱜᱷᱩᱢᱟᱹᱣ ᱵᱟᱲᱟᱭ ᱠᱟᱱ, ᱟᱹᱰᱤ ᱦᱳ ᱦᱟᱞᱞᱟ ᱠᱟᱛᱮ ᱠᱚ ᱜᱷᱩᱢᱟᱹᱣ ᱵᱟᱲᱟᱭ ᱠᱟᱱᱟ᱾ ᱟᱨ ᱜᱟᱛᱮ ᱠᱚ ᱧᱮᱞ ᱧᱟᱢᱮᱫ ᱠᱟᱱᱟ ᱟᱫᱷᱟᱨ ᱠᱚᱫᱚ ᱡᱟᱦᱟᱸ ᱫᱚ, ᱡᱟᱦᱟᱸᱭ ᱫᱚ ᱢᱮᱛᱟᱜ ᱢᱮ ᱠᱩᱨᱥᱤᱭ ᱫᱤᱯᱤᱞ ᱠᱟᱫᱟ ᱟᱨ ᱪᱟᱫᱽᱨᱟᱭ ᱫᱤᱯᱤᱞ ᱠᱟᱫᱟ, ᱛᱤᱨᱯᱟᱞᱮ ᱫᱤᱯᱤᱞ ᱠᱟᱫᱟ, ᱢᱮᱛᱟᱜ ᱢᱮ ᱯᱷᱤᱥᱴᱩᱨᱮ ᱫᱤᱯᱤᱞ ᱠᱟᱫᱟ, ᱯᱟᱨᱫᱟᱭ ᱫᱤᱯᱤᱞ ᱠᱟᱫᱟ, ᱱᱚᱝᱠᱟᱱᱟᱜ ᱦᱚᱲ ᱠᱚ ᱧᱮᱞ ᱧᱟᱢᱚᱜ ᱠᱟᱱᱟ᱾ ᱟᱹᱠᱷᱤᱨ ᱱᱚᱣᱟ ᱴᱟᱺᱰᱤ ᱨᱮ ᱪᱮᱫᱟᱜ ᱱᱚᱝᱠᱟ ᱠᱚ ᱜᱷᱩᱢᱟᱹᱣ ᱵᱟᱲᱟᱭ ᱠᱟᱱᱟ ᱟᱨ ᱱᱚᱝᱠᱟ ᱠᱚ ᱫᱤᱯᱤᱞ ᱵᱟᱲᱟᱭ ᱠᱟᱱᱟ? ᱠᱟᱛᱷᱟ ᱪᱮᱫ ᱠᱟᱱᱟ, ᱨᱤᱡᱮᱱ ᱪᱮᱫ ᱠᱟᱱᱟ, ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭ ᱠᱟᱱ᱾ ᱛᱚ ᱜᱟᱛᱮ ᱠᱚ, ᱱᱚᱣᱟ ᱵᱷᱤᱰᱤᱭᱳ ᱫᱚᱵᱚᱱ ᱧᱮᱞ ᱠᱮᱫ, ᱡᱟᱦᱟᱸ ᱫᱚ ᱱᱚᱣᱟ ᱫᱚ ᱵᱟᱹᱞᱤᱰᱤ ᱨᱮᱭᱟᱜ ᱠᱟᱱᱟ᱾ ᱟᱨ ᱵᱟᱹᱞᱤᱰᱤ ᱨᱮᱭᱟᱜ ᱵᱚᱞ ᱜᱟᱛᱮᱜ ᱨᱮᱭᱟᱜ ᱴᱟᱺᱰᱤ ᱨᱮᱭᱟᱜ ᱫᱚ ᱡᱟᱦᱟᱸ ᱠᱟᱱᱟ, ᱡᱟᱦᱟᱸ ᱫᱚ ᱱᱚᱣᱟ ᱨᱮ ᱵᱟᱹᱞᱤᱰᱤ ᱨᱮ ᱞᱩᱴ ᱦᱩᱭ ᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳ ᱨᱮ ᱡᱚᱛᱚ ᱵᱚᱱ ᱵᱟᱲᱟᱭ ᱠᱟᱱᱟ, ᱡᱟᱦᱟᱸ ᱫᱚ ᱵᱟᱹᱞᱤᱰᱤ ᱨᱮ ᱪᱮᱫ ᱞᱮᱠᱟ ᱜᱷᱚᱴᱱᱟ ᱦᱩᱭᱱᱟ ᱟᱨ ᱪᱮᱫᱟᱜ ᱱᱩᱠᱩ ᱠᱚ ᱫᱤᱯᱤᱞ ᱵᱟᱲᱟᱭᱮᱫ ᱠᱟᱱᱟ᱾ ᱟᱨ ᱫᱮᱞᱟ ᱱᱚᱣᱟ ᱟᱯᱮ ᱠᱚ ᱛᱟᱞᱟᱨᱮ ᱱᱚᱣᱟ ᱵᱷᱤᱰᱤᱭᱳᱧ ᱟᱹᱜᱩ ᱟᱠᱟᱫᱟ, ᱟᱨ ᱱᱚᱣᱟ ᱵᱷᱤᱰᱤᱭᱳ ᱦᱚᱛᱮ ᱛᱮᱵᱚᱱ ᱵᱟᱰᱟᱭ ᱠᱟᱱᱟ᱾ ᱟᱨ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱛᱚᱵᱮ ᱜᱮᱯᱮ ᱵᱩᱡᱷᱟᱹᱣ ᱛᱟᱵᱚᱱᱟ ᱱᱚᱣᱟ ᱨᱮᱭᱟᱜ ᱨᱤᱡᱮᱱ ᱪᱮᱫ ᱠᱟᱱᱟ, ᱱᱚᱣᱟ ᱨᱮᱭᱟᱜ ᱜᱟᱹᱞᱛᱤ ᱪᱮᱫ ᱠᱟᱱᱟ, ᱟᱨ ᱚᱠᱚᱭᱟᱜ ᱜᱟᱹᱞᱛᱤ ᱠᱟᱱᱟ, ᱡᱟᱦᱟᱸ ᱫᱚ ᱱᱩᱠᱩ ᱠᱚ ᱜᱚᱴᱟ ᱴᱟᱺᱰᱤ ᱦᱚᱲ ᱠᱚ ᱜᱷᱩᱢᱟᱹᱣ ᱵᱟᱲᱟᱭ ᱠᱟᱱᱟ, ᱡᱟᱦᱟᱸ ᱫᱚ ᱯᱷᱟᱭᱱᱮᱞ ᱦᱚᱸ ᱵᱟᱝ ᱦᱩᱭ ᱠᱟᱱ, ᱫᱚᱥᱟᱨ ᱫᱤᱱ ᱨᱮᱭᱟᱜ ᱱᱚᱣᱟ ᱫᱚ ᱛᱤᱠᱤᱱ ᱛᱤᱠᱤᱱ ᱵᱮᱞᱟ ᱨᱮᱭᱟᱜ ᱢᱟᱢᱞᱟ ᱠᱟᱱᱟ᱾ ᱟᱨ ᱱᱚᱣᱟ ᱵᱷᱤᱰᱤᱭᱳ ᱨᱮᱵᱚᱱ ᱵᱟᱰᱟᱭ ᱠᱟᱱᱟ᱾ ᱛᱚ ᱫᱮᱞᱟ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ ᱟᱨ ᱵᱚᱱ ᱵᱟᱰᱟᱭ ᱠᱟᱜ ᱞᱮᱜᱮ᱾ ᱛᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱢᱚᱡᱽ ᱜᱮ ᱢᱮᱱᱟᱜ ᱯᱮᱭᱟ᱾ ᱤᱧ ᱦᱚᱸ ᱢᱚᱡᱽ ᱜᱮ ᱢᱤᱱᱟᱹᱧᱟ ᱟᱨ ᱛᱤᱦᱤᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ ᱡᱟᱦᱟᱸ ᱫᱚ ᱵᱟᱹᱞᱤᱰᱤ ᱵᱚᱨᱤᱭᱚ ᱨᱮ ᱵᱚᱞ ᱜᱟᱛᱮᱜ ᱦᱩᱭᱩᱜ ᱠᱟᱱ ᱛᱟᱦᱮᱸᱫ ᱟᱨ ᱱᱚᱣᱟ ᱵᱟᱹᱞᱤᱰᱤ ᱵᱚᱞ ᱜᱟᱛᱮᱜ ᱢᱮᱛᱟᱜ ᱢᱮ ᱯᱮ ᱫᱤᱱ ᱨᱮᱭᱟᱜ ᱵᱚᱞ ᱜᱟᱛᱮᱜ ᱦᱮᱯᱨᱟᱣ ᱛᱟᱦᱮᱸ ᱠᱟᱱᱟ, 20, 21 ᱟᱨ 22 ᱱᱚᱣᱟ 2026 ᱨᱮ᱾ ᱛᱚ ᱜᱟᱛᱮ ᱠᱚ, ᱵᱟᱲᱟᱭ ᱫᱟᱲᱮᱭᱟᱜ ᱠᱟᱱᱟ ᱵᱚᱱ, ᱯᱷᱟᱥᱴ ᱫᱤᱱ ᱵᱚᱞ ᱜᱟᱛᱮᱜ ᱦᱩᱭᱮᱱ, ᱚᱱᱟ ᱫᱚ ᱟᱹᱰᱤ ᱢᱚᱡᱽ ᱜᱮ ᱦᱩᱭᱱᱟ ᱟᱨ ᱢᱚᱡᱽ ᱜᱮ ᱵᱚᱞ ᱜᱟᱛᱮᱜ ᱠᱚ ᱦᱩᱭ ᱵᱟᱲᱟᱭᱮᱱᱟ ᱟᱨ ᱢᱮᱞᱟ ᱠᱚ ᱧᱮᱞ ᱠᱮᱫᱟ ᱟᱨ ᱥᱮ ᱠᱚ ᱦᱚᱲ ᱫᱚᱨᱥᱚᱠ ᱠᱚᱦᱚᱸ ᱠᱚ ᱨᱩᱣᱟᱹᱲ ᱵᱟᱲᱟᱭᱮᱱᱟ᱾ ᱥᱟᱶᱛᱮ ᱫᱚᱥᱟᱨ ᱫᱤᱱ ᱡᱟᱦᱟᱸ ᱵᱚᱞ ᱜᱟᱛᱮᱜ ᱦᱩᱭᱮᱱ, ᱛᱚ ᱜᱟᱛᱮ ᱠᱚ, ᱫᱚᱥᱟᱨ ᱫᱤᱱᱟᱜ ᱵᱚᱞ ᱜᱟᱛᱮᱜ ᱨᱮᱜᱮ ᱱᱚᱣᱟ ᱠᱚ ᱛᱟᱥ ᱱᱟᱥ ᱫᱚ ᱦᱩᱭ ᱠᱟᱱᱟ᱾ ᱛᱚ ᱜᱟᱛᱮ ᱠᱚ, ᱵᱟᱲᱟᱭ ᱧᱟᱢᱚᱜ ᱠᱟᱱᱟ ᱡᱟᱦᱟᱸ ᱫᱚ ᱵᱷᱤᱰᱤᱭᱳ ᱠᱮ ᱢᱟᱫᱽᱫᱷᱚᱢ ᱛᱮ ᱡᱟᱦᱟᱸ ᱚᱸᱰᱮ ᱠᱚ ᱪᱟᱞᱟᱣ ᱟᱠᱟᱱ ᱧᱮᱧᱮᱞ ᱠᱚ ᱦᱚᱲ, ᱩᱱᱠᱩ ᱠᱚ ᱟᱯᱞᱳᱰ ᱟᱠᱟᱫ ᱵᱷᱤᱰᱤᱭᱳ ᱟᱨ ᱩᱱᱠᱩ ᱠᱚᱣᱟᱜ ᱵᱷᱤᱰᱤᱭᱳ ᱧᱮᱞ ᱠᱟᱛᱮ ᱥᱮ ᱟᱭᱢᱟ ᱰᱷᱮᱨ ᱵᱷᱤᱰᱤᱭᱳ ᱧᱮᱞ ᱠᱟᱛᱮ ᱵᱟᱰᱟᱭᱚᱜ ᱠᱟᱱ ᱡᱟᱦᱟᱸ ᱫᱚ ᱵᱟᱹᱞᱤᱰᱤ ᱯᱷᱩᱴᱵᱚᱞ ᱢᱮᱪ ᱜᱨᱟᱣᱩᱱᱰ ᱨᱮ ᱡᱟᱦᱟᱸ ᱫᱚ ᱯᱩᱨᱟᱹ ᱴᱟᱺᱰᱤ ᱠᱚ ᱜᱷᱮᱨᱟ ᱮᱥᱮᱫ ᱠᱟᱜ ᱛᱟᱦᱮᱱ ᱟᱨ ᱥᱟᱶᱛᱮ ᱚᱸᱰᱮ ᱫᱚ ᱯᱷᱨᱤ ᱨᱮᱭᱟᱜ ᱠᱳᱭ ᱪᱟᱱᱥ ᱜᱮ ᱵᱟᱹᱱᱩᱜᱼᱟ ᱢᱮᱱᱛᱮ ᱯᱷᱨᱤ ᱛᱮᱢ ᱧᱮᱞ ᱫᱟᱲᱮᱭᱟᱭᱟ᱾ ᱚᱸᱰᱮ ᱫᱚ ᱯᱚᱭᱥᱟ ᱞᱟᱜᱟᱣ ᱠᱟᱛᱮ, ᱢᱮᱛᱟᱜ ᱢᱮ ᱴᱤᱠᱤᱴ ᱠᱟᱴᱟᱣ ᱠᱟᱛᱮ ᱚᱸᱰᱮ ᱠᱷᱤᱞᱟᱲᱤᱢ ᱧᱮᱞ ᱫᱟᱲᱮᱭᱟᱜᱼᱟ ᱥᱮ ᱯᱷᱩᱴᱵᱚᱞ ᱢᱮᱪ ᱮᱢ ᱧᱮᱞ ᱫᱟᱲᱮᱭᱟᱜᱼᱟ, ᱚᱱᱠᱟᱱᱟᱜ ᱛᱟᱦᱮᱸ ᱠᱟᱱᱟ ᱚᱸᱰᱮ ᱵᱟᱹᱞᱤᱰᱤ ᱯᱷᱩᱴᱵᱚᱞ ᱢᱮᱪ ᱴᱟᱺᱰᱤ ᱨᱮ᱾ ᱛᱚ ᱜᱟᱛᱮ ᱠᱚ, ᱪᱟᱨᱚ ᱵᱚᱜᱚᱞ ᱢᱮᱛᱟᱜ ᱢᱮ ᱴᱟᱺᱰᱤ ᱟᱲᱮ ᱟᱲᱮ ᱛᱮ ᱵᱟᱣᱩᱱᱰᱟᱨᱤ ᱟᱠᱟᱫ ᱛᱟᱦᱮᱱᱟᱠᱚ, ᱡᱟᱦᱟᱸ ᱫᱚ ᱪᱟᱫᱽᱨᱟ ᱛᱮᱠᱚ ᱮᱥᱮᱫ ᱟᱠᱟᱫ ᱛᱟᱦᱮᱱᱟ᱾ ᱵᱟᱨᱦᱮ ᱠᱷᱚᱱ ᱢᱤᱫᱴᱮᱡ ᱦᱚᱲ ᱦᱚᱸ ᱵᱟᱢ ᱧᱮᱞ ᱧᱟᱢᱮᱭᱟ, ᱵᱷᱤᱛᱨᱤ ᱨᱮᱱ ᱠᱷᱤᱞᱟᱲᱤ ᱵᱟᱢ ᱧᱮᱞ ᱧᱟᱢ ᱫᱟᱲᱮᱭᱟᱭᱟ᱾ ᱛᱚ ᱜᱟᱛᱮ ᱠᱚ, ᱚᱸᱰᱮᱱᱟᱜ ᱴᱤᱠᱤᱴ ᱛᱟᱦᱮᱸ ᱠᱟᱱᱟ, ᱚᱸᱰᱮ ᱵᱟᱹᱞᱤᱰᱤ ᱨᱮᱫᱚ ᱱᱮᱥ 50 ᱴᱟᱠᱟ ᱴᱤᱠᱤᱴ ᱢᱮᱱᱟᱜᱼᱟ᱾ ᱥᱟᱶᱛᱮ ᱚᱸᱰᱮ ᱵᱟᱰᱟᱭ ᱪᱟᱞᱟᱣ ᱠᱟᱛᱮ ᱵᱟᱰᱟᱭᱚᱜ ᱠᱟᱱᱟ ᱡᱟᱦᱟᱸ ᱫᱚ 50 ᱴᱟᱠᱟ ᱴᱤᱠᱤᱴ᱾ ᱛᱚ 50 ᱴᱟᱠᱟ ᱴᱤᱠᱤᱴ ᱮᱢ ᱠᱟᱛᱮ ᱫᱚᱨᱥᱚᱠ ᱧᱮᱧᱮᱞ ᱞᱟᱹᱜᱤᱫ ᱠᱚ ᱵᱚᱞᱚᱭᱮᱱᱟ᱾ ᱞᱟᱦᱟ ᱦᱤᱞᱳᱜ ᱠᱚ ᱵᱚᱞᱚᱭᱮᱱᱟ ᱟᱨ ᱫᱚᱥᱟᱨ ᱦᱤᱞᱳᱜ ᱦᱚᱸᱠᱚ ᱛᱟᱦᱮᱸ ᱠᱟᱱᱟ ᱧᱮᱧᱮᱞ ᱵᱟᱞᱟ ᱦᱚᱲ ᱯᱩᱨᱟᱹ᱾ ᱡᱮᱭᱥᱮ ᱠᱤ ᱱᱚᱣᱟ ᱥᱟᱨᱡᱚᱢ ᱵᱮᱲᱟ ᱯᱷᱩᱴᱵᱚᱞ ᱪᱮᱫ ᱞᱮᱠᱟ ᱦᱩᱭ ᱞᱮᱱᱟ, ᱯᱩᱨᱟᱹ ᱠᱚ ᱡᱟᱢᱟ ᱞᱮᱱᱟ ᱦᱚᱲ, ᱚᱱᱠᱟ ᱜᱮ ᱱᱚᱰᱮ ᱦᱚᱸᱠᱚ ᱡᱟᱢᱟᱣ ᱠᱟᱱᱟ ᱵᱟᱹᱞᱤᱰᱤ ᱨᱮ᱾ ᱛᱚ ᱜᱟᱛᱮ ᱠᱚ, ᱜᱟᱛᱮᱜ ᱢᱤᱫ ᱜᱟᱛᱮ ᱵᱟᱨ ᱜᱟᱛᱮ ᱟᱹᱰᱤ ᱢᱚᱡᱽ ᱜᱮ ᱦᱩᱭᱱᱟ, ᱢᱮᱱᱠᱷᱟᱱ ᱟᱨ ᱜᱟᱛᱮᱜ ᱟᱨᱚ ᱫᱚᱥᱟᱨ ᱜᱟᱛᱮᱜ ᱛᱟᱦᱮᱸ ᱠᱟᱱ, ᱡᱟᱦᱟᱸ ᱫᱚ ᱢᱮᱛᱟᱜ ᱢᱮ ᱚᱱᱟ ᱫᱚᱥᱟᱨ ᱜᱟᱛᱮ ᱨᱮ ᱢᱤᱫ ᱴᱤᱢ ᱨᱮᱱ ᱠᱷᱤᱞᱟᱲᱤ ᱠᱚ ᱵᱚᱞᱚ ᱪᱩᱠᱟᱹᱣ ᱠᱟᱱ ᱛᱟᱦᱮᱸᱫ ᱟᱨ ᱢᱤᱫᱴᱮᱱ ᱨᱮᱱ ᱠᱷᱤᱞᱟᱲᱤ ᱵᱟᱠᱚ ᱵᱚᱞᱚ ᱟᱠᱟᱱ ᱛᱟᱦᱮᱸᱫ᱾ ᱛᱚ ᱱᱚᱣᱟ ᱠᱷᱟᱹᱛᱤᱨ ᱛᱮ ᱡᱟᱦᱟᱸ ᱫᱚ ᱟᱹᱰᱤ ᱞᱮᱴ ᱥᱮᱫ ᱠᱚ ᱦᱮᱡ ᱮᱱᱟ, ᱡᱟᱦᱟᱸ ᱫᱚ 1-2 ᱜᱷᱚᱱᱴᱟ ᱣᱮᱴ ᱥᱮ ᱛᱟᱺᱜᱤ ᱨᱮᱠᱚ ᱛᱟᱦᱮᱸᱭᱮᱱᱟ ᱯᱟᱵᱽᱞᱤᱠ, ᱟᱨ ᱥᱟᱶᱛᱮ ᱮᱱᱦᱚᱸ ᱠᱷᱤᱞᱟᱲᱤ ᱵᱟᱠᱚ ᱦᱤᱡᱩᱜ ᱠᱟᱱᱟ᱾ ᱛᱚ ᱱᱚᱣᱟ ᱫᱚ ᱚᱠᱚᱭᱟᱜ ᱫᱳᱥ ᱠᱟᱱᱟ, ᱱᱚᱣᱟ ᱫᱚ ᱵᱟᱵᱚᱱ ᱞᱟᱹᱭ ᱫᱟᱲᱮᱭᱟᱜᱼᱟ᱾ ᱛᱚ ᱵᱷᱤᱰᱤᱭᱳ ᱨᱮ ᱡᱟᱦᱟᱸ ᱵᱚᱱ ᱧᱮᱞ ᱟᱠᱟᱫ ᱟᱨ ᱚᱱᱟ ᱜᱮᱵᱚᱱ ᱞᱟᱹᱭ ᱥᱚᱫᱚᱨ ᱠᱟᱱᱟ᱾ ᱛᱚ ᱢᱚᱱᱮ ᱟᱥᱠᱮᱛ ᱪᱟᱵᱟᱭᱮᱱ ᱛᱟᱠᱚᱣᱟ, ᱢᱚᱱᱮ, ᱯᱚᱭᱥᱟ ᱮᱢ ᱠᱟᱛᱮ ᱠᱚ ᱵᱚᱞᱚ ᱟᱠᱟᱱ ᱛᱟᱦᱮᱸᱫ ᱟᱨ ᱩᱱᱠᱩ ᱢᱚᱱᱮᱭᱟᱜ ᱟᱹᱰᱤ ᱟᱸᱴ ᱟᱥᱠᱮᱛ ᱪᱟᱵᱟᱭᱮᱱ ᱛᱟᱠᱚᱣᱟ᱾ ᱥᱟᱶᱛᱮ ᱢᱮᱱ ᱫᱟᱠᱚ ᱩᱱᱟᱹᱜ ᱯᱚᱭᱥᱟ ᱮᱢ ᱠᱟᱛᱮ ᱦᱚᱸ ᱩᱱᱟᱹᱜ ᱞᱮᱴ ᱥᱮᱴ ᱜᱟᱛᱮ ᱦᱩᱭᱩᱜ ᱠᱟᱱᱟ᱾ ᱟᱨ ᱥᱟᱶᱛᱮ ᱢᱮᱛᱟᱜ ᱢᱮ ᱟᱴ ᱴᱤᱢ ᱠᱷᱚᱱ ᱦᱚᱸ ᱟᱹᱰᱤ ᱵᱮᱠᱟᱨ ᱜᱟᱛᱮ ᱦᱩᱭᱩᱜ ᱠᱟᱱᱟ, ᱡᱟᱦᱟᱸ ᱫᱚ ᱯᱚᱭᱥᱟ ᱮᱢ ᱠᱟᱛᱮ᱾ ᱛᱚ ᱵᱟᱲᱟᱭ ᱜᱮᱭᱟᱵᱚᱱ ᱤᱱᱟᱹᱜ ᱰᱷᱮᱨ ᱦᱚᱲ ᱥᱟᱢᱟᱝ ᱨᱮ, ᱤᱱᱟᱹᱜ ᱰᱷᱮᱨ ᱫᱚᱨᱥᱚᱠ ᱨᱮ, ᱟᱨ ᱚᱠᱚᱭᱴᱟᱜ ᱪᱚ ᱪᱮᱫ ᱞᱮᱠᱟ ᱪᱚᱭ ᱨᱚᱲ ᱠᱮᱫ, ᱞᱟᱸᱫᱟ ᱠᱮᱫ ᱥᱮ ᱠᱟᱹᱢᱤ ᱠᱮᱫ, ᱡᱟᱦᱟᱸ ᱫᱚ ᱛᱚ ᱱᱚᱝᱠᱟᱱᱟᱜ ᱜᱷᱚᱴᱚᱱᱟ ᱦᱩᱭᱱᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ ᱵᱷᱤᱰᱤᱭᱳ ᱨᱮᱭᱟᱜ ᱥᱠᱨᱤᱱ ᱨᱮ ᱡᱟᱦᱟᱸ ᱫᱚᱵᱚᱱ ᱧᱮᱞ ᱠᱮᱫ ᱵᱟᱹᱞᱤᱰᱤ ᱯᱷᱩᱴᱵᱚᱞ ᱢᱮᱪ ᱴᱟᱺᱰᱤ ᱨᱮᱭᱟᱜ, ᱢᱮᱛᱟᱜ ᱢᱮ ᱯᱩᱨᱟᱹ ᱚᱱᱟ ᱴᱟᱺᱰᱤ ᱜᱮ ᱱᱤᱛᱚᱜ ᱫᱚᱠᱚ ᱥᱟᱯᱷᱟ ᱜᱚᱫ ᱠᱟᱫᱟ᱾ ᱢᱮᱛᱟᱜ ᱢᱮ ᱚᱠᱚᱭ ᱫᱚ ᱪᱟᱫᱽᱨᱟᱭ ᱨᱟᱹᱯᱩᱫ ᱮᱫᱟ, ᱚᱠᱚᱭᱴᱟᱜ ᱫᱚ ᱴᱮᱱᱴ ᱮ ᱚᱨ ᱮᱫᱟ, ᱟᱨ ᱱᱚᱝᱠᱟ ᱠᱟᱛᱮ ᱚᱠᱚᱭ ᱫᱚ ᱠᱷᱩᱱᱴᱤᱭ ᱨᱟᱹᱯᱩᱫ ᱮᱫᱟ᱾ ᱛᱚ ᱜᱟᱛᱮ ᱠᱚ, ᱱᱚᱣᱟ ᱞᱮᱠᱟ ᱛᱟᱦᱮᱸ ᱠᱟᱱᱟ ᱱᱚᱰᱮᱱᱟᱜ ᱟᱯᱰᱮᱴ, ᱡᱟᱦᱟᱸ ᱫᱚᱵᱚᱱ ᱵᱟᱲᱟᱭ ᱠᱮᱫ, ᱡᱟᱦᱟᱸ ᱫᱚ ᱱᱚᱣᱟ ᱠᱷᱟᱹᱛᱤᱨ, ᱡᱟᱦᱟᱸ ᱫᱚ ᱠᱷᱤᱞᱟᱲᱤ ᱴᱟᱭᱤᱢ ᱨᱮ ᱵᱟᱝ ᱵᱚᱞᱚ ᱠᱷᱟᱹᱛᱤᱨ ᱛᱮ ᱥᱮ ᱴᱟᱭᱤᱢ ᱨᱮ ᱵᱚᱞ ᱜᱟᱛᱮᱜ ᱵᱟᱝ ᱦᱩᱭᱩᱜ ᱠᱷᱟᱹᱛᱤᱨ ᱛᱮ ᱱᱚᱝᱠᱟᱱᱟᱜ ᱜᱷᱚᱴᱚᱱᱟ ᱦᱩᱭᱱᱟ᱾ ᱛᱚ ᱜᱟᱛᱮ ᱠᱚ, ᱱᱚᱣᱟ ᱵᱷᱤᱰᱤᱭᱳ ᱠᱟᱹᱴᱤᱡ ᱢᱟᱪᱷᱟ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱞᱮᱫᱟ᱾ ᱟᱜᱟᱨ ᱡᱩᱫᱤ ᱱᱚᱣᱟ ᱟᱯᱰᱮᱴ ᱵᱷᱤᱰᱤᱭᱳ ᱟᱯᱮ ᱠᱚ ᱛᱟᱞᱟᱨᱮ ᱢᱚᱡᱽ ᱯᱮ ᱵᱩᱡᱷᱟᱹᱣ ᱠᱮᱫ ᱠᱷᱟᱡ, ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨᱦᱚᱸ